ᱡᱚᱦᱟᱨ ᱜᱮ ᱥᱟᱱᱟᱢ ᱠᱚ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱤ ᱟᱵᱚ ᱡᱷᱟᱲᱠᱷᱚᱸᱰ ᱨᱮᱱ ᱴᱤᱢ ᱥᱚᱱᱛᱳᱥ ᱴᱨᱚᱯᱷᱤ ᱠᱷᱚᱱ ᱪᱮᱫᱟᱜ ᱠᱚ ᱵᱟᱦᱟᱨ ᱮᱱᱟ, ᱥᱟᱫᱷᱩ ᱢᱟᱨᱟᱱᱰᱤ ᱠᱷᱮᱞ ᱞᱮᱱᱟ ᱥᱮ ᱵᱟᱭ ᱠᱷᱮᱞ ᱞᱮᱱᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱛᱚᱵᱮ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱥᱚᱱᱛᱳᱥ ᱴᱨᱚᱯᱷᱤ ᱨᱮᱭᱟᱜ ᱧᱩᱛᱩᱢ ᱥᱚᱱᱛᱳᱥ ᱴᱨᱚᱯᱷᱤ ᱪᱤᱠᱟᱛᱮ ᱯᱟᱲᱟᱣ ᱮᱱᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ IFF ᱨᱮᱱ ᱡᱟᱦᱟᱸ ᱯᱩᱨᱵᱚ ᱚᱫᱷᱭᱚᱠᱥ ᱛᱟᱦᱮᱸ ᱞᱮᱱᱟ, ᱡᱟᱦᱟᱸᱭ ᱧᱩᱛᱩᱢ ᱫᱚ ᱛᱟᱦᱮᱸ ᱞᱮᱱ ᱛᱟᱭᱟ ᱢᱚᱱᱢᱚᱛᱷ ᱱᱟᱛᱷ ᱨᱚᱭ ᱪᱳᱫᱷᱩᱨᱤ, ᱥᱚᱱᱛᱳᱥ ᱢᱟᱦᱟᱨᱟᱡᱟ, ᱱᱩᱭᱟᱜ ᱧᱩᱛᱩᱢ ᱨᱮᱜᱮ ᱥᱚᱱᱛᱳᱥ ᱴᱨᱚᱯᱷᱤ ᱧᱩᱛᱩᱢ ᱠᱚ ᱫᱚᱦᱚ ᱞᱮᱫᱟ᱾ ᱱᱩᱭ ᱫᱚ 1939 ᱨᱮᱜᱮ ᱜᱚᱡ ᱮᱱᱟ, ᱡᱚ ᱠᱤ 61 ᱥᱟᱞ ᱨᱮᱱᱮ ᱛᱟᱦᱮᱸ ᱞᱮᱱᱟ᱾ ᱚᱱᱟ ᱛᱟᱭᱚᱢ ᱜᱮ IFF ᱫᱚ AIFF ᱨᱮ ᱵᱟᱫᱞᱟᱣᱮᱱᱟ ᱟᱨ ᱩᱱ ᱠᱷᱚᱱ ᱫᱚ ᱱᱚᱣᱟ ᱥᱚᱱᱛᱳᱥ ᱴᱨᱚᱯᱷᱤ AIFF ᱜᱮ ᱠᱚᱱᱰᱟᱠᱴ ᱛᱟᱦᱮᱱᱟᱭ᱾ ᱛᱚᱵᱮ ᱜᱟᱛᱮ ᱠᱚ, ᱱᱤᱛᱚᱜ ᱫᱚᱵᱚᱱ ᱵᱟᱲᱟᱭᱟ ᱠᱤ ᱟᱵᱚ ᱡᱷᱟᱲᱠᱷᱚᱸᱰ ᱴᱤᱢ ᱚᱠᱟ ᱚᱠᱟ ᱴᱤᱢ ᱥᱟᱶ ᱛᱮᱠᱚ ᱵᱷᱤᱲᱟᱹᱣ ᱞᱮᱱᱟ, ᱚᱠᱟᱴᱟᱜ ᱥᱴᱮᱴ ᱨᱮᱱ ᱴᱤᱢ ᱥᱟᱶ ᱛᱮᱠᱚ ᱵᱷᱤᱲᱟᱹᱣ ᱞᱮᱱᱟ᱾ ᱛᱚ 8 ᱚᱠᱴᱳᱵᱚᱨ ᱨᱮ ᱢᱮᱪ ᱦᱩᱭ ᱞᱮᱱᱟ ᱟᱨ ᱩᱱ ᱨᱮᱫᱚ ᱡᱷᱟᱲᱠᱷᱚᱸᱰ ᱟᱨ ᱩᱛᱛᱚᱨ ᱯᱨᱚᱫᱮᱥ ᱠᱤ ᱵᱤᱪ ᱨᱮ ᱢᱮᱪ ᱦᱩᱭ ᱞᱮᱱᱟ᱾ ᱟᱨ ᱱᱚᱣᱟ ᱢᱮᱪ ᱨᱮᱫᱚ ᱡᱷᱟᱲᱠᱷᱚᱸᱰ ᱨᱮᱱ ᱴᱤᱢ ᱡᱟᱦᱟᱸ 1 ᱜᱳᱞ ᱞᱮᱫᱟ ᱠᱚ ᱟᱨ ᱩᱛᱛᱚᱨ ᱯᱨᱚᱫᱮᱥ ᱨᱮᱱ ᱴᱤᱢ ᱫᱚᱠᱚ 2 ᱜᱳᱞ ᱞᱮᱫᱟ᱾ ᱢᱚᱛᱞᱚᱵ ᱡᱷᱟᱲᱠᱷᱚᱸᱰ ᱨᱮᱱ ᱴᱤᱢ ᱫᱚ ᱱᱚᱣᱟ ᱢᱮᱪ ᱨᱮᱦᱚᱸ ᱠᱚ ᱦᱟᱨᱟᱣ ᱮᱱᱟ, ᱡᱚ ᱠᱤ 8 ᱚᱠᱴᱳᱵᱚᱨ ᱨᱮ ᱦᱩᱭ ᱞᱮᱱᱟ᱾ ᱥᱮᱠᱮᱱᱰ ᱡᱟᱦᱟᱸ ᱢᱮᱪ ᱦᱩᱭᱱᱟ, ᱚᱱᱟ ᱫᱚ ᱦᱩᱭᱱᱟ 10 ᱚᱠᱴᱳᱵᱚᱨ ᱦᱤᱞᱳᱜ, ᱡᱟᱦᱟᱸ ᱴᱤᱢ ᱠᱚ ᱛᱟᱦᱮᱸ ᱞᱮᱱᱟ ᱡᱷᱟᱲᱠᱷᱚᱸᱰ ᱟᱨ ᱱᱟᱜᱟᱞᱮᱱᱰ ᱠᱮ ᱵᱤᱪ᱾ ᱛᱚ ᱡᱷᱟᱲᱠᱷᱚᱸᱰ ᱨᱮᱱ ᱴᱤᱢ ᱫᱚ ᱢᱤᱫ ᱜᱳᱞ ᱦᱚᱸ ᱵᱟᱠᱚ ᱜᱳᱞ ᱫᱟᱲᱮᱭᱟᱫᱟ ᱟᱨ ᱱᱟᱜᱟᱞᱮᱱᱰ ᱨᱮᱱ ᱴᱤᱢ ᱠᱚ ᱛᱟᱦᱮᱸ ᱞᱮᱱᱟ, ᱩᱱᱠᱩ ᱫᱚᱠᱚ 6 ᱜᱳᱞ ᱠᱮᱫᱟ᱾ ᱢᱚᱛᱞᱚᱵ ᱡᱷᱟᱲᱠᱷᱚᱸᱰ ᱨᱮᱱ ᱴᱤᱢ 6 ᱜᱳᱞ ᱛᱮᱠᱚ ᱦᱟᱨᱟᱣ ᱮᱱ ᱛᱟᱵᱚᱱᱟ᱾ ᱛᱷᱟᱨᱰ ᱡᱟᱦᱟᱸ ᱢᱮᱪ ᱦᱩᱭᱱᱟ, ᱚᱱᱟ ᱫᱚ ᱢᱚᱫᱷᱭᱚ ᱯᱨᱚᱫᱮᱥ ᱟᱨ ᱡᱷᱟᱲᱠᱷᱚᱸᱰ ᱠᱮ ᱵᱤᱪ ᱨᱮ ᱦᱩᱭᱱᱟ, ᱡᱚ ᱠᱤ 12 ᱚᱠᱴᱳᱵᱚᱨ ᱨᱮ ᱦᱩᱭᱱᱟ ᱟᱨ ᱱᱚᱣᱟ ᱢᱮᱪ ᱫᱚ ᱯᱩᱨᱟᱹ ᱠᱮ ᱯᱩᱨᱟᱹ ᱰᱨᱚ ᱮᱱᱟ, ᱪᱮᱫᱟᱜ ᱥᱮ ᱱᱚᱣᱟ ᱨᱮᱫᱚ ᱚᱠᱚᱭ ᱦᱚᱸ ᱵᱟᱠᱚ ᱜᱳᱞ ᱫᱟᱲᱮᱭᱟᱫᱟ᱾ ᱩᱥᱠᱮ ᱵᱟᱫ ᱡᱟᱦᱟᱸ ᱯᱷᱳᱨᱛᱷ ᱱᱟᱢᱵᱟᱨ ᱨᱮ ᱡᱟᱦᱟᱸ ᱢᱮᱪ ᱦᱩᱭᱱᱟ, ᱚᱱᱟ ᱫᱚ ᱦᱩᱭᱱᱟ ᱡᱷᱟᱲᱠᱷᱚᱸᱰ ᱟᱨ ᱛᱟᱢᱤᱞᱱᱟᱰᱩ ᱠᱮ ᱵᱤᱪ, ᱡᱟᱦᱟᱸ ᱨᱮ ᱡᱷᱟᱲᱠᱷᱚᱸᱰ ᱫᱚ 1 ᱜᱳᱞ ᱠᱮᱫᱟ ᱠᱚ ᱡᱷᱟᱲᱠᱷᱚᱸᱰ ᱨᱮᱱ ᱴᱤᱢ ᱫᱚ, ᱟᱨ ᱛᱟᱢᱤᱞᱱᱟᱰᱩ ᱨᱮᱱ ᱴᱤᱢ ᱫᱚᱠᱚ 8 ᱜᱳᱞ ᱠᱮᱫᱟ᱾ ᱢᱮᱱ ᱫᱟᱲᱮᱭᱟᱜᱼᱟ ᱵᱚᱱ ᱠᱤ ᱟᱵᱚ ᱡᱷᱟᱲᱠᱷᱚᱸᱰ ᱨᱮᱱ ᱴᱤᱢ ᱠᱚ ᱦᱟᱨᱟᱣ ᱮᱱᱟ᱾ ᱩᱥᱠᱮ ᱵᱟᱫ ᱞᱟᱥᱴ ᱢᱮᱪ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱢᱚᱱᱤᱯᱩᱨ ᱥᱟᱶᱛᱮ, ᱡᱟᱦᱟᱸ ᱫᱚ 17 ᱛᱟᱹᱨᱤᱠᱷ ᱦᱤᱞᱳᱜ ᱠᱚ ᱠᱷᱮᱞ ᱞᱮᱱᱟ᱾ 17 ᱛᱟᱹᱨᱤᱠᱷ ᱦᱤᱞᱳᱜ ᱠᱚ ᱠᱷᱮᱞ ᱞᱮᱱᱟ ᱟᱨ ᱱᱚᱣᱟ ᱫᱚ 15 ᱛᱟᱹᱨᱤᱠᱷ ᱦᱤᱞᱳᱜ ᱠᱚ ᱠᱷᱮᱞ ᱞᱮᱱᱟ᱾ ᱛᱚ ᱢᱚᱱᱤᱯᱩᱨ ᱟᱨ ᱡᱷᱟᱲᱠᱷᱚᱸᱰ ᱠᱮ ᱵᱤᱪ ᱨᱮ ᱦᱩᱭᱱᱟ 17 ᱛᱟᱹᱨᱤᱠᱷ ᱦᱤᱞᱳᱜ ᱢᱮᱪ᱾ ᱚᱱᱟᱨᱮ ᱢᱚᱱᱤᱯᱩᱨ ᱫᱚᱠᱚ 3 ᱜᱳᱞ ᱠᱮᱫᱟ ᱟᱨ ᱡᱷᱟᱲᱠᱷᱚᱸᱰ ᱫᱚ 0 ᱜᱳᱞ, ᱢᱚᱛᱞᱚᱵ ᱵᱟᱠᱚ ᱜᱳᱞ ᱫᱟᱲᱮᱭᱟᱫᱟ᱾ ᱛᱚ ᱱᱚᱝᱠᱟ ᱡᱷᱟᱲᱠᱷᱚᱸᱰ ᱨᱮᱱ ᱴᱤᱢ ᱫᱚᱠᱚ ᱦᱟᱨᱟᱣᱮᱱ ᱛᱟᱵᱚᱱᱟ ᱟᱨ ᱢᱚᱬᱮ ᱴᱤᱡ ᱢᱮᱪ ᱠᱚ ᱦᱟᱨᱟᱣᱮᱱ ᱠᱷᱟᱹᱛᱤᱨ ᱛᱮ ᱚᱱᱟ ᱥᱚᱱᱛᱳᱥ ᱴᱨᱚᱯᱷᱤ ᱢᱮᱪ ᱠᱷᱚᱱ ᱱᱩᱠᱩ ᱫᱚᱠᱚ ᱟᱣᱩᱴ ᱮᱱᱟ, ᱱᱤᱛᱚᱜ ᱫᱚ ᱞᱟᱦᱟ ᱥᱮᱫ ᱵᱟᱠᱚ ᱪᱟᱞᱟᱣ ᱫᱟᱲᱮᱭᱟᱜᱼᱟ᱾ ᱛᱚᱵᱮ ᱜᱟᱛᱮ ᱠᱚ, ᱱᱤᱛᱚᱜ ᱫᱚᱵᱚᱱ ᱵᱟᱲᱟᱭᱟ ᱡᱮ ᱡᱷᱟᱲᱠᱷᱚᱸᱰ ᱴᱤᱢ ᱠᱷᱚᱱ ᱚᱠᱚᱭ ᱚᱠᱚᱭ ᱠᱷᱤᱞᱟᱲᱤ ᱠᱚ ᱠᱷᱮᱞ ᱞᱮᱱᱟ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱥᱟᱫᱷᱩ ᱢᱟᱨᱟᱱᱰᱤ, ᱠᱤᱥᱟᱱ ᱥᱚᱨᱫᱟᱨ, ᱜᱷᱟᱱᱥᱭᱟᱢ ᱢᱩᱨᱢᱩ, ᱵᱤᱠᱟᱥ ᱱᱟᱭᱚᱠ, ᱴᱷᱟᱠᱩᱨ ᱠᱤᱥᱠᱩ, ᱨᱟᱝᱞᱟᱞ ᱠᱤᱥᱠᱩ, ᱞᱟᱠᱤ ᱥᱴᱟᱨ ᱡᱟᱦᱟᱸ ᱫᱚ ᱜᱳᱞᱠᱤᱯᱟᱨ ᱮ ᱛᱟᱦᱮᱸ ᱞᱮᱱ ᱛᱟᱵᱚᱱᱟ, ᱩᱥᱠᱮ ᱵᱟᱫ ᱨᱳᱦᱤᱛ ᱮ ᱦᱩᱭᱱᱟ, ᱜᱷᱟᱱᱥᱭᱟᱢ ᱮ ᱦᱩᱭᱱᱟ, ᱯᱨᱮᱢᱪᱟᱸᱫ ᱮ ᱦᱩᱭᱱᱟ, ᱱᱚᱨᱮᱱᱫᱨᱚ ᱮ ᱦᱩᱭᱱᱟ᱾ ᱛᱚ ᱱᱩᱠᱩ ᱠᱚ ᱠᱷᱤᱞᱟᱲᱤ ᱠᱚ ᱛᱟᱦᱮᱸ ᱞᱮᱱᱟ ᱟᱵᱚᱣᱟᱜ ᱡᱷᱟᱲᱠᱷᱚᱸᱰ ᱴᱤᱢ ᱠᱷᱚᱱ ᱫᱚ, ᱡᱮ ᱠᱤ ᱱᱤᱛᱚᱜ ᱵᱟᱠᱚ ᱥᱟᱠᱥᱮᱥᱯᱷᱩᱞ ᱫᱟᱲᱮ ᱠᱟᱫᱟ, ᱭᱟ ᱛᱚ ᱵᱟᱝᱜᱟᱞ ᱞᱮᱠᱟ ᱨᱮᱠᱚᱨᱰ ᱦᱤᱡᱩᱜ ᱠᱟᱱ ᱴᱟᱭᱤᱢ ᱨᱮᱠᱚ ᱵᱮᱱᱟᱣ ᱫᱟᱲᱮᱭᱟᱜᱼᱟ, ᱚᱱᱠᱟ ᱩᱢᱤᱫ ᱢᱮᱱᱟᱜᱼᱟ᱾ ᱪᱮᱫᱟᱜ ᱥᱮ ᱥᱟᱱᱟᱢ ᱠᱷᱤᱞᱟᱲᱤ ᱜᱮ ᱥᱴᱟᱨ ᱠᱷᱤᱞᱟᱲᱤ ᱢᱮᱱᱟᱜ ᱠᱚ ᱛᱟᱵᱚᱱᱟ ᱱᱤᱛᱚᱜ ᱫᱚ᱾ ᱛᱚᱵᱮ ᱜᱟᱛᱮ ᱠᱚ, ᱠᱳᱭ ᱵᱟᱛ ᱵᱟᱹᱱᱩᱜᱼᱟ, ᱟᱵᱚᱣᱟᱜ ᱡᱷᱟᱲᱠᱷᱚᱸᱰ ᱨᱮᱱ ᱴᱤᱢ ᱠᱚ ᱵᱟᱦᱟᱨ ᱮᱱᱟ, ᱢᱮᱱᱠᱷᱟᱱ ᱫᱚ ᱦᱤᱡᱩᱜ ᱠᱟᱱ ᱴᱟᱭᱤᱢ ᱨᱮ ᱚᱱᱠᱟ ᱤᱢᱯᱨᱩᱵᱷᱢᱮᱱᱴ ᱟᱠᱚ ᱟᱱᱫᱟᱨ ᱠᱚ ᱟᱹᱜᱩᱭᱟ᱾ ᱟᱨ ᱦᱤᱡᱩᱜ ᱠᱟᱱ ᱴᱟᱭᱤᱢ ᱨᱮ ᱵᱟᱝᱜᱟᱞ ᱞᱮᱠᱟ ᱦᱚᱸ ᱟᱵᱚ ᱡᱮᱭᱥᱮ ᱠᱤ ᱱᱚᱣᱟ ᱪᱮᱫ ᱥᱚᱱᱛᱳᱥ ᱴᱨᱚᱯᱷᱤ ᱨᱮ ᱤᱛᱤᱦᱟᱥ ᱡᱟᱹᱨᱩᱲ ᱵᱚᱱ ᱵᱮᱱᱟᱣ ᱫᱟᱲᱮᱭᱟᱜᱼᱟ᱾ ᱡᱮᱭᱥᱮ ᱠᱤ ᱟᱵᱚ ᱵᱚᱱ ᱵᱟᱲᱟᱭ ᱜᱮᱭᱟ ᱵᱟᱝᱜᱟᱞ ᱥᱟᱱᱟᱢ ᱠᱷᱚᱱ ᱡᱟᱫᱟ ᱠᱚ ᱡᱤᱛᱟᱹᱣ ᱠᱟᱱᱟ, ᱥᱮᱠᱮᱱᱰ ᱨᱮ ᱢᱮᱱᱟᱜ ᱠᱚᱣᱟ ᱯᱟᱧᱡᱟᱵᱽ᱾ ᱛᱚ ᱚᱱᱠᱟ ᱟᱵᱚ ᱡᱷᱟᱲᱠᱷᱚᱸᱰᱟᱜ ᱦᱚᱸ ᱤᱛᱤᱦᱟᱥ ᱢᱤᱫ ᱫᱤᱱ ᱡᱟᱹᱨᱩᱲ ᱚᱞᱚᱜᱼᱟ᱾